No, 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 no. ᱭᱟ, ᱟᱢ ᱫᱚ ᱛᱤᱨᱮᱢ ᱥᱮᱴᱮᱨ ᱟᱠᱟᱱᱟ, ᱪᱮᱯᱟ? ᱭᱟ, ᱞᱮᱯᱟ, ᱱᱤᱛᱚᱜ ᱜᱮ ᱛᱟᱞᱟᱝ ᱤᱧ ᱥᱮᱴᱮᱨ ᱟᱠᱟᱱᱟ᱾ ᱱᱤᱛᱚᱜ? ᱥᱮᱴᱮᱨ ᱠᱟᱛᱮ ᱤᱧ ᱠᱚᱭᱚᱜᱮᱫ ᱢᱮᱭᱟ᱾ ᱟᱹᱰᱤ ᱚᱡᱚᱵᱤᱧ ᱧᱮᱞᱮᱫ ᱢᱮᱭᱟ, ᱭᱟ᱾ ᱪᱮᱫ ᱚᱡᱚᱵ ᱭᱟ? ᱟᱹᱰᱤ ᱚᱡᱚᱵᱤᱧ ᱧᱮᱞᱮᱫ ᱢᱮᱭᱟ᱾ ᱢᱟᱱᱮ ᱱᱚᱣᱟ, ᱱᱚᱣᱟ, ᱱᱚᱣᱟ ᱡᱚᱢ ᱠᱷᱟᱞᱮᱫ ᱛᱟᱢᱟ᱾ ᱚᱦᱚ, ᱠᱷᱟᱞᱮᱫ ᱫᱤᱧ, ᱠᱷᱟᱞ ᱯᱷᱟᱨᱪᱟᱭᱮᱫ ᱫᱤᱧ᱾ ᱦᱳᱭ, ᱦᱳᱭ, ᱦᱳᱭ᱾ ᱟᱹᱰᱤ ᱚᱡᱚᱵ, ᱟᱢ ᱫᱚ ᱵᱳᱭᱜᱟᱱᱤᱠ ᱮᱢ ᱵᱮᱱᱟᱣᱟ ᱭᱟ᱾ ᱵᱟᱢ ᱧᱮᱞ ᱴᱷᱤᱠᱟᱹᱧ ᱠᱟᱱᱟ ᱭᱟ ᱛᱮᱦᱮᱧ ᱫᱚ᱾ ᱮᱭᱟ, ᱟᱹᱰᱤ ᱮᱴᱟᱜ ᱞᱮᱠᱟᱢ ᱧᱮᱞᱚᱜ ᱠᱟᱱᱟ ᱭᱟ᱾ ᱮᱴᱟᱜ ᱞᱮᱠᱟ᱾ ᱮᱴᱟᱜ ᱞᱮᱠᱟ᱾ ᱦᱚᱞᱟ ᱫᱷᱟᱹᱵᱤᱡ ᱢᱟ ᱛᱟᱦᱮᱸ ᱠᱟᱱᱟ ᱱᱚᱣᱟ᱾ ᱚᱱᱟ ᱛᱟᱦᱮᱸ ᱠᱟᱱᱟ᱾ ᱛᱮᱦᱮᱧ ᱢᱟ ᱵᱟᱹᱱᱩᱜᱼᱟ᱾ ᱵᱟᱹᱪᱩᱜᱼᱟ᱾ ᱮᱴᱟᱜ ᱜᱮᱢ ᱧᱮᱞᱤᱧ ᱠᱟᱱᱟ᱾ ᱟᱨᱦᱚᱸ ᱱᱚᱜᱼᱚᱭ ᱟᱹᱨᱥᱤ ᱡᱟᱦᱟᱸᱢ ᱵᱮᱱᱟᱣ ᱟᱠᱟᱫᱼᱟ, ᱟᱢ ᱵᱳᱭᱜᱟᱱᱤᱠ ᱮᱢ ᱵᱮᱱᱟᱣᱟ ᱭᱟ᱾ ᱵᱳᱭᱜᱟᱱᱤᱠ, ᱦᱳᱭ᱾ ᱵᱳᱭᱜᱟᱱᱤᱠ ᱮᱢ ᱵᱮᱱᱟᱣᱟ ᱭᱟ᱾ ᱥᱟᱭᱮᱱᱴᱤᱥᱴ, ᱥᱟᱭᱮᱱᱴᱤᱥᱴ᱾ ᱥᱟᱭᱮᱱᱴᱤᱥᱴ ᱮᱢ ᱵᱮᱱᱟᱣ ᱛᱟᱞᱟᱝᱟ ᱭᱟ᱾ ᱦᱳᱭ, ᱦᱳᱭ᱾ ᱟᱢ ᱫᱚ, ᱭᱟ, ᱛᱮᱦᱮᱧ ᱫᱚ ᱟᱢ ᱫᱚ ᱵᱟᱹᱠᱤᱱ ᱪᱤᱱᱦᱟᱹᱣ ᱢᱮᱭᱟ ᱥᱮ ᱪᱮᱛᱟ? ᱦᱮᱸ? ᱩᱱᱠᱤᱱ? ᱵᱟᱹᱠᱤᱱ ᱴᱷᱤᱠᱟᱹᱧᱟ, ᱵᱟᱹᱠᱤᱱ᱾ ᱚᱱᱟ ᱠᱷᱟᱹᱛᱤᱨ ᱜᱮ ᱱᱚᱣᱟ ᱢᱟ᱾ ᱦᱚᱞᱟ ᱠᱤᱱ ᱴᱷᱤᱠᱟᱹ ᱞᱤᱫᱤᱧᱟ᱾ ᱦᱚᱞᱟ ᱚᱱᱮ ᱡᱮ ᱜᱟᱰᱟ ᱜᱷᱟᱴ ᱨᱮ᱾ ᱜᱟᱰᱟ ᱜᱷᱟᱴ ᱨᱮ᱾ ᱟᱹᱰᱤ ᱡᱳᱨ ᱠᱤᱱ ᱚᱫᱷᱟᱣ ᱠᱤᱫᱤᱧ ᱫᱚ᱾ ᱟᱫᱚ ᱛᱮᱦᱮᱧ ᱡᱩᱫᱤ ᱤᱱᱠᱟᱹ ᱜᱤᱧ ᱛᱟᱦᱮᱱᱟ, ᱛᱚᱵᱮ ᱦᱟᱸᱜ ᱵᱤᱪᱟᱹᱨ ᱴᱤᱪᱟᱹᱨ ᱠᱚ ᱦᱩᱭᱩᱜᱼᱟ᱾ ᱚᱱᱟ ᱠᱷᱟᱹᱛᱤᱨ ᱛᱮᱦᱮᱧ ᱫᱚᱧ ᱱᱚᱝᱠᱟᱜ ᱠᱟᱱᱟ, ᱤᱱᱟᱹ ᱠᱷᱟᱡ ᱵᱟᱠᱚ ᱴᱷᱤᱠᱟᱹᱧᱟ ᱚᱠᱚᱭ ᱠᱟᱱ᱾ ᱤᱭᱟ, ᱚᱱᱟ ᱠᱷᱟᱹᱛᱤᱨ ᱜᱤᱧ ᱦᱮᱡ ᱟᱠᱟᱱ᱾ ᱚᱱᱟ ᱠᱷᱟᱹᱛᱤᱨ? ᱤᱭᱟ, ᱩᱱᱠᱤᱱ ᱯᱮᱲᱟ ᱠᱤᱱ ᱢᱮᱱ ᱵᱷᱮᱡᱟ ᱟᱠᱟᱫᱤᱧᱟ, ᱞᱮᱯᱟ ᱥᱟᱵ ᱠᱟᱛᱮ ᱞᱟᱜᱮ ᱵᱤᱪᱟᱹᱨ ᱟᱠᱷᱲᱟ ᱛᱮ ᱦᱤᱡᱩᱜ ᱢᱮ, ᱟᱨ ᱵᱟᱝᱠᱷᱟᱱ ᱫᱚ ᱞᱮᱯᱟ ᱫᱚ ᱛᱮᱦᱮᱧ 10,000 ᱴᱟᱠᱟ ᱞᱮ ᱡᱩᱨᱤᱢᱟᱱᱟᱭᱟ᱾ ᱚᱱᱠᱟ ᱠᱤᱱ ᱞᱟᱹᱭ ᱠᱮᱜᱼᱟ? ᱚᱱᱠᱟ ᱠᱤᱱ ᱞᱟᱹᱭ ᱟᱠᱟᱫ ᱠᱷᱟᱹᱛᱤᱨ ᱤᱧ ᱢᱟᱧ ᱦᱮᱡ ᱟᱠᱟᱱ᱾ ᱛᱚᱵᱮ ᱟᱢ ᱞᱟᱹᱭ ᱢᱮ, ᱞᱮᱯᱟ ᱵᱟᱹᱱᱩᱜ ᱮᱭᱟ, ᱤᱧ ᱜᱤᱧ ᱪᱟᱞᱟᱣ ᱠᱚᱜᱼᱟ᱾ ᱤᱧ ᱦᱚᱧ ᱞᱟᱹᱭᱟ, ᱞᱮᱯᱟ ᱢᱟ ᱵᱟᱹᱞᱤᱧ ᱧᱟᱢ ᱞᱮᱫᱮᱭᱟ, ᱚᱱᱠᱟ ᱞᱟᱝ ᱞᱟᱹᱭ ᱠᱷᱟᱱ ᱵᱟᱝᱟ᱾ ᱟᱫᱚ ᱵᱟᱹᱱᱩᱜ ᱫᱚ ᱵᱟᱠᱚ ᱴᱷᱤᱠᱟᱹᱭᱟ᱾ ᱭᱟ, ᱢᱮᱱ ᱢᱟᱞᱟᱝ ᱢᱮᱱ ᱜᱚᱫ ᱠᱟᱜ᱾ ᱡᱩᱫᱤ ᱟᱨᱦᱚᱸ ᱠᱚ ᱴᱷᱤᱠᱟᱹ ᱞᱟᱝᱟ, ᱠᱚᱢ ᱡᱳᱨ ᱥᱮᱭᱟ ᱠᱚ ᱚᱫᱷᱟᱣ ᱞᱟᱝ ᱠᱟᱛᱷᱟ ᱠᱷᱟᱨᱟᱯᱚᱜᱼᱟ ᱥᱮ? ᱠᱟᱛᱷᱟ ᱠᱷᱟᱨᱟᱯᱚᱜᱼᱟ᱾ ᱫᱷᱚᱨᱟ ᱮᱢ ᱜᱮ ᱵᱮᱥᱚᱜᱚᱜᱼᱟ᱾ ᱫᱷᱚᱨᱟ ᱮᱢ ᱜᱮ ᱵᱮᱥᱚᱜ᱾ ᱢᱤᱫᱴᱟᱝ ᱵᱤᱪᱟᱹᱨ ᱦᱩᱭᱩᱜᱼᱟ᱾ ᱵᱤᱪᱟᱹᱨ ᱠᱟᱛᱮᱱ ᱡᱟᱦᱟᱸ ᱛᱚᱯᱟᱜᱚᱜᱼᱟ, ᱚᱱᱟ ᱛᱚᱯᱟᱜ ᱨᱮᱜᱮ ᱟᱞᱟᱝ ᱫᱚ ᱱᱟᱯᱟᱭᱚᱜ ᱛᱟᱞᱟᱝᱟ ᱭᱟ᱾ ᱚᱱᱟ ᱦᱚᱸ ᱴᱷᱤᱠ ᱠᱟᱛᱷᱟ ᱜᱮ᱾ ᱤᱱᱟᱹᱜ ᱜᱮ ᱛᱟᱞᱟᱝ ᱦᱚᱭᱚᱜ ᱢᱮ᱾ ᱰᱷᱮᱨᱮᱢ ᱦᱚᱭᱚᱭᱮᱱᱟ, ᱰᱷᱮᱨᱮᱢ ᱥᱤᱴᱷᱟᱹᱭᱮᱱᱟ, ᱰᱷᱮᱨᱮᱢ ᱪᱤᱠᱟᱹᱭᱮᱱᱟ᱾ ᱪᱟᱞᱟᱣ ᱦᱩᱭᱩᱜᱼᱟ᱾ ᱪᱟᱞᱟᱣ ᱧᱚᱜᱚᱜ ᱟᱞᱟᱝ, ᱫᱮᱞᱟ᱾ Oh no! No, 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 no. ᱠᱟᱛᱷᱟ ᱟᱸᱡᱚᱢ, ᱦᱟᱯᱮ, ᱠᱟᱛᱷᱟ ᱟᱸᱡᱚᱢ᱾ ᱤᱧ ᱫᱚ ᱞᱮᱯᱟ ᱫᱚ ᱵᱟᱝ ᱠᱟᱹᱱᱟᱹᱧ, ᱤᱧ ᱫᱚ ᱞᱮᱯᱟ ᱫᱚ ᱵᱟᱝ ᱠᱟᱹᱱᱟᱹᱧ᱾ ᱟᱫᱚ ᱚᱠᱚᱭ ᱠᱟᱱᱟ? ᱞᱮᱯᱟ ᱫᱚ ᱵᱟᱝ ᱠᱟᱹᱱᱟᱹᱧ᱾ ᱟᱫᱚ ᱭᱟ, ᱞᱟᱹᱭ ᱟᱹᱠᱤᱱ ᱢᱮ, ᱞᱮᱯᱟ ᱵᱟᱝ ᱠᱟᱹᱱᱟᱹᱧ᱾ ᱱᱩᱭ ᱫᱚ ᱞᱮᱯᱟ ᱫᱚ ᱵᱟᱝ ᱠᱟᱱᱟ, ᱞᱮᱯᱟ ᱛᱮᱠᱚ ᱟᱡ ᱫᱟᱫᱟᱭ, ᱟᱡ ᱛᱮᱧᱟᱝ, ᱟᱡ ᱦᱚᱧᱦᱟᱨ ᱛᱮᱫᱤ, ᱛᱮᱧᱟᱝ ᱛᱮᱫᱤ ᱜᱚᱲᱚᱢ᱾ ᱠᱷᱟᱹᱞᱤ ᱵᱟᱹᱞᱤᱧ ᱧᱮᱞ ᱴᱷᱤᱠᱟᱹᱭ ᱠᱟᱱ ᱞᱮᱠᱟᱢ ᱵᱩᱡᱷᱟᱹᱣᱮᱫᱼᱟ ᱵᱟᱝ? ᱱᱤᱥᱚᱭ ᱦᱚᱭᱚ ᱠᱮᱫ ᱛᱮ ᱢᱮᱱᱛᱮ ᱵᱟᱹᱞᱤᱧ ᱴᱷᱤᱠᱟᱹᱭᱟ᱾ ᱩᱵ ᱢᱟ ᱤᱱᱟᱹᱜ ᱜᱮ ᱢᱮᱱᱟᱜ ᱛᱟᱭ ᱫᱚ᱾ ᱭᱟ, ᱦᱟᱯᱮᱭᱟ, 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 ᱚᱠᱟ ᱞᱮᱠᱟᱢ ᱵᱩᱡᱷᱟᱹᱣ ᱟᱠᱟᱫ ᱞᱤᱧᱟ? ᱵᱨᱮᱠ, ᱵᱨᱮᱠ ᱧᱚᱜ ᱞᱮᱢ᱾ ᱥᱟᱵ ᱫᱟᱨᱟᱢ ᱠᱤᱫᱤᱧ ᱛᱮᱭᱟ, ᱤᱱᱠᱟᱹ ᱨᱮᱜᱮ ᱱᱩᱴᱩ ᱞᱮᱠᱟᱧ ᱟᱹᱪᱩᱨ ᱠᱚᱜᱼᱟ ᱦᱩᱱᱟᱹᱝ᱾ ᱵᱟᱝᱟ, ᱩᱱᱟᱹᱜ ᱨᱟᱹᱜᱤ ᱨᱮᱱᱟᱜ ᱫᱚ ᱪᱮᱫ ᱢᱮᱱᱟᱜᱼᱟ ᱢᱟᱥᱮ ᱞᱟᱹᱭ ᱵᱤᱱ? ᱦᱳᱭ᱾ ᱵᱟᱝᱟ, ᱩᱱᱟᱹᱜ ᱨᱟᱹᱜᱤ ᱨᱮᱱᱟᱜ ᱫᱚ ᱪᱮᱫ ᱢᱮᱱᱟᱜᱼᱟ? ᱚᱱᱠᱟ ᱫᱚᱵᱤᱱ ᱨᱟᱹᱜᱤᱭᱟ ᱠᱟᱱᱟ? ᱦᱳᱭ᱾ ᱪᱮᱫ ᱠᱩᱲᱤ ᱦᱚᱯᱚᱱᱟᱜ ᱤᱡᱽᱡᱚᱛ ᱵᱚᱞᱮ ᱪᱮᱫ ᱦᱚᱸ ᱵᱟᱹᱱᱩᱜᱼᱟ? ᱡᱟᱦᱟᱸ ᱨᱮᱯᱮ ᱪᱟᱞᱟᱜᱼᱟ ᱠᱚᱭᱚᱜ ᱠᱟᱜᱼᱟ ᱯᱮ? ᱵᱟᱝᱟ, ᱦᱮᱱᱟᱜ ᱜᱮᱭᱟ ᱛᱚ, ᱦᱮᱱᱟᱜ ᱜᱮᱭᱟ ᱵᱟᱥᱮ᱾ ᱦᱟᱸᱰᱮ ᱢᱮᱱᱟᱜ ᱜᱮᱭᱟ? ᱦᱳᱭ, ᱦᱮᱱᱟᱜ ᱜᱮᱭᱟ᱾ ᱦᱟᱸᱰᱮ ᱫᱚ ᱚᱠᱟᱨᱮ ᱢᱮᱱᱟᱜᱼᱟ? ᱚᱲᱟᱜ ᱠᱚᱨᱮ ᱢᱮᱱᱟᱜ᱾ ᱚᱲᱟᱜ ᱠᱚᱨᱮ ᱵᱟᱹᱱᱩᱜᱼᱟ? ᱟᱫᱚ ᱤᱭᱟᱹ ᱠᱩᱲᱤ ᱠᱚᱭᱚᱜ ᱡᱚᱠᱷᱟ ᱫᱚ ᱚᱱᱟ ᱠᱚᱫᱚ ᱯᱤᱨᱤ ᱛᱟᱨᱟᱭᱟ ᱵᱟ? ᱭᱟ, ᱚᱠᱚᱭ ᱠᱩᱲᱤ ᱟᱢ ᱠᱚᱭᱚᱜ ᱞᱮᱫᱮᱭᱟ? ᱚᱠᱚᱭ, ᱚᱠᱚᱭ ᱛᱮ? ᱚᱠᱚᱭ ᱠᱩᱲᱤ ᱠᱚᱭᱚᱜ ᱞᱮᱫᱮᱭᱟ? ᱤᱧ, ᱤᱧ, ᱟᱨ ᱩᱱᱤ, ᱩᱱᱤ᱾ ᱦᱳᱭ, ᱦᱳᱭ, ᱦᱳᱭ᱾ ᱛᱤᱥᱟᱜ ᱠᱟᱛᱷᱟ ᱵᱤᱱ ᱞᱟᱹᱭ? ᱱᱩᱭ ᱵᱟᱭ ᱩᱭᱦᱟᱹᱨᱟ, ᱯᱮᱴ ᱨᱮ ᱛᱚᱯᱟ ᱦᱟᱯᱮ, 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 ᱛᱚᱯᱟᱜ ᱫᱚ ᱵᱟᱝ᱾ ᱦᱟᱯᱮ, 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 ᱦᱟᱯᱮ᱾ ᱦᱚᱞᱟᱱᱟᱜ ᱠᱟᱛᱷᱟ ᱵᱟᱢ ᱩᱭᱦᱟᱹᱨ ᱫᱟᱲᱮᱭᱟᱜ ᱠᱟᱱᱟ? ᱦᱚᱞᱟ ᱵᱟ? ᱦᱳᱭ, ᱜᱟᱰᱟ ᱜᱷᱟᱴ ᱨᱮ᱾ ᱚᱦᱚ, ᱜᱟᱰᱟ ᱜᱷᱟᱴ ᱨᱮ᱾ ᱜᱟᱰᱟ ᱜᱷᱟᱴ ᱨᱮ? ᱦᱳᱭ᱾ ᱚᱸᱰᱮ ᱫᱚ ᱟᱹᱵᱤᱱ ᱵᱤᱱ ᱛᱟᱦᱮᱸ ᱠᱟᱱᱟ? ᱟᱫᱚ ᱵᱟᱝ᱾ ᱟᱫᱚ ᱚᱠᱚᱭ? ᱚᱦᱚ, ᱚᱦᱚ, ᱱᱩᱠᱤᱱ ᱜᱮᱠᱤᱱ ᱩᱢᱩᱜ ᱠᱟᱱ, ᱩᱱ ᱡᱚᱠᱷᱟᱜ ᱟᱢᱮᱢ ᱪᱟᱞᱟᱣ ᱞᱮᱱ ᱚᱱᱮ ᱵᱟᱝ? ᱦᱳᱭ, ᱚᱱᱮ ᱦᱳᱭ᱾ ᱤᱡ ᱡᱚᱝ ᱮᱢ ᱪᱟᱞᱟᱣ ᱞᱮᱱ? ᱦᱳᱭ, ᱦᱳᱭ᱾ ᱚᱦᱚ᱾ ᱟᱫᱚ ᱪᱤᱠᱟᱹᱭᱮᱱᱟ? ᱩᱢ ᱮᱱᱟ ᱵᱤᱱ, ᱵᱮᱥ ᱠᱟᱛᱷᱟ, ᱟᱹᱰᱤ ᱱᱟᱯᱟᱭ ᱠᱟᱛᱷᱟ, ᱩᱢ ᱯᱷᱟᱨᱪᱟᱭᱮᱱᱟ ᱵᱤᱱ, ᱢᱟᱹᱭᱞᱟᱹ ᱥᱟᱯᱷᱟᱭᱮᱱᱟ᱾ ᱟᱫᱚ ᱠᱚᱭᱚᱜ ᱫᱚ ᱚᱠᱚᱭ ᱞᱟᱹᱭᱟᱢ ᱠᱟᱱ ᱛᱟᱦᱮᱸᱫ, ᱟᱢ ᱮᱠᱞᱟ ᱦᱚᱴᱚᱨ ᱚᱰᱚᱠ ᱛᱟᱢᱟᱢ? ᱟᱫᱚ ᱤᱧ ᱫᱚ ᱤᱡ ᱦᱩᱭ ᱵᱟᱝᱟ, ᱵᱟᱝᱟ, ᱠᱟᱛᱷᱟ ᱫᱚ ᱱᱚᱝᱠᱟ ᱛᱟᱦᱮᱸ ᱠᱟᱱᱟ᱾ ᱟᱹᱨᱩᱵᱚᱜ ᱤᱧ ᱪᱟᱞᱟᱣ ᱟᱹᱨᱩᱵᱚᱜ ᱮ ᱪᱟᱞᱟᱣ ᱞᱮᱱᱟ᱾ ᱚᱸᱰᱮ ᱦᱚᱲ ᱢᱮᱱᱟᱜ ᱵᱤᱱᱟ, ᱮᱱᱠᱷᱟᱱ ᱫᱚ ᱢᱮᱱᱟ, "ᱚᱠᱟᱨᱮ ᱤᱡ ᱫᱩᱧ ᱟᱹᱨᱩᱵᱚᱜᱼᱟ ᱵᱟᱝ?" ᱦᱳᱭ᱾ ᱚᱱᱟ ᱠᱷᱟᱹᱛᱤᱨ ᱮ ᱠᱚᱭᱚᱜ ᱠᱟᱜᱼᱟ᱾ ᱚᱱᱟ ᱠᱷᱟᱹᱛᱤᱨ᱾ ᱚᱱᱟ ᱠᱷᱟᱹᱛᱤᱨ ᱮ ᱠᱚᱭᱚᱜ ᱠᱟᱜᱼᱟ᱾ ᱚᱱᱟ ᱠᱷᱟᱹᱛᱤᱨ ᱮ ᱠᱚᱭᱚᱜ ᱠᱟᱜᱼᱟ᱾ ᱛᱚᱵᱮ ᱞᱩᱜᱽᱲᱤ ᱫᱚ ᱪᱮᱫᱟᱜ ᱤᱫᱤ ᱛᱟᱹᱞᱤᱧᱟ? ᱞᱩᱜᱽᱲᱤ ᱫᱚ ᱪᱮᱫᱟᱜ ᱤᱫᱤ ᱞᱩᱜᱽᱲᱤ ᱫᱚ ᱟᱫᱚᱧ ᱞᱟᱹᱭᱮᱜᱼᱟ, ᱚᱠᱚᱭ ᱠᱚᱠᱚ ᱵᱟᱹᱜᱤ ᱦᱚᱴᱚ ᱠᱟᱜᱼᱟ, ᱟᱫᱚ ᱚᱲᱟᱜ ᱤᱫᱤ ᱠᱟᱛᱮ ᱤᱧ ᱠᱷᱟᱱᱛᱟᱭᱟ᱾ ᱠᱷᱟᱱᱛᱟᱭᱟ ᱢᱮᱱᱛᱮ ᱚᱸᱰᱮ ᱫᱚ ᱦᱚᱲ ᱫᱚ ᱵᱟᱢ ᱧᱮᱞᱮᱫ ᱠᱤᱱᱟ, ᱛᱩᱯᱩᱱ ᱠᱟᱱ ᱛᱟᱦᱮᱸᱫ ᱠᱤᱱ᱾ ᱟᱫᱚ ᱩᱱᱩᱢ ᱪᱟᱵᱟ ᱟᱠᱟᱱᱟ ᱵᱤᱱ, ᱵᱟᱹᱵᱤᱱ ᱧᱮᱞᱚᱜ ᱠᱟᱱ ᱫᱚ᱾ ᱵᱟᱢ ᱠᱚᱭᱚᱜ ᱦᱚᱪᱚ ᱞᱮᱫ ᱞᱤᱧᱟ ᱱᱚᱝᱠᱟ? ᱠᱚᱲᱟ ᱠᱟᱱᱟ ᱵᱤᱱ ᱥᱮ ᱠᱩᱲᱤ ᱠᱟᱱᱟ ᱵᱤᱱ? ᱟᱹᱛᱷᱟᱹᱲᱤ ᱢᱤᱫᱴᱟᱝ ᱠᱚᱭᱚᱜ ᱦᱚᱪᱚᱭᱟ, ᱦᱮᱸ? ᱦᱳᱭ᱾ ᱟᱨ ᱵᱟᱠᱷᱟᱱ ᱪᱟᱞᱟᱣ ᱠᱟᱛᱮ ᱵᱟᱢ ᱴᱮᱣᱮᱧ ᱚᱰᱚᱠ ᱞᱮᱫ ᱞᱤᱧᱟ? ᱢᱤᱫᱴᱟᱝ ᱟᱹᱛᱷᱟᱹᱲᱤ ᱢᱤᱫᱴᱟᱝ ᱦᱚᱲᱮᱢ ᱡᱚᱴᱮᱫ ᱫᱟᱲᱮᱭᱟᱭᱟ? ᱵᱟᱝ, ᱚᱱᱟ ᱵᱷᱩᱞ ᱵᱟᱹᱞᱤᱧ ᱵᱩᱡᱷᱟᱹᱣ ᱠᱮᱭᱟ, ᱟᱢ ᱡᱩᱫᱤᱢ ᱟᱹᱪᱩᱨ ᱦᱚᱪᱚ ᱠᱮᱞᱤᱧᱟ ᱱᱚᱝᱠᱟ᱾ ᱦᱮᱸ᱾ ᱟᱹᱪᱩᱨ ᱦᱚᱪᱚ? ᱚᱱᱟ ᱫᱚ ᱟᱫᱚ ᱟᱹᱞᱤᱧ ᱢᱟ ᱵᱟᱹᱧ ᱴᱷᱤᱠᱟᱹ ᱞᱮᱫᱼᱟ ᱚᱸᱰᱮ ᱢᱟ᱾ ᱟᱫᱚ ᱵᱷᱩᱞ ᱢᱟ ᱵᱷᱩᱞ ᱴᱷᱤᱠ ᱟᱠᱟᱱᱟ, ᱚᱱᱟ ᱠᱚᱫᱚ ᱡᱟᱦᱟᱸᱭᱮᱱ ᱜᱮ᱾ ᱦᱳᱭ, ᱫᱮᱞᱟ ᱛᱚᱵᱮ ᱚᱲᱟᱜ ᱞᱟᱝ ᱪᱟᱞᱟᱜᱼᱟ᱾ ᱦᱳᱭ, ᱦᱩᱭᱱᱟ᱾ ᱦᱮᱸ, ᱠᱟᱛᱮ, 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 ᱠᱟᱛᱮ᱾ ᱪᱮᱫ ᱪᱤᱠᱟᱹ ᱦᱩᱭᱩᱜᱼᱟ ᱟᱫᱚ? ᱟᱹᱵᱤᱱ ᱫᱚ ᱛᱮᱦᱮᱧ ᱫᱚ ᱵᱟᱹᱞᱤᱧ ᱵᱟᱹᱜᱤᱭᱟ ᱢᱮᱱᱟ᱾ ᱦᱟᱯᱮ, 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 ᱦᱟᱯᱮ᱾ ᱟᱹᱵᱤᱱ ᱫᱚ ᱵᱟᱝ, ᱟᱹᱵᱤᱱ ᱫᱚ ᱵᱟᱝ᱾ ᱵᱚᱨᱚᱝ ᱤᱧ ᱜᱮ ᱱᱟᱦᱟᱜ ᱤᱧ ᱫᱟᱞᱮᱭᱟ᱾ ᱦᱮᱸ᱾ ᱤᱧ ᱜᱮ ᱱᱟᱦᱟᱜ ᱤᱧ ᱫᱟᱞᱮᱭᱟ᱾ ᱪᱮᱫᱟᱜ ᱥᱮ ᱟᱹᱞᱤᱧ ᱫᱚᱞᱤᱧ ᱛᱟᱯᱟᱢ ᱵᱟᱲᱟ ᱟᱠᱟᱱᱟ᱾ ᱦᱳᱭ, ᱤᱧᱟᱹᱜ ᱫᱟᱞ ᱫᱚᱭ ᱴᱷᱤᱠᱟᱹ ᱵᱟᱲᱟ ᱟᱠᱟᱫ ᱜᱮᱭᱟ᱾ ᱦᱮᱸ ᱥᱮ? ᱟᱹᱵᱤᱱᱟᱜ ᱫᱚ ᱵᱟᱹᱧ ᱴᱷᱤᱠᱟᱹ᱾ ᱟᱹᱵᱤᱱᱟᱜ ᱫᱚ ᱵᱟᱭ ᱴᱷᱤᱠᱟᱹ ᱟᱠᱟᱫ᱾ ᱚᱱᱟᱛᱮ ᱱᱚᱰᱮ ᱫᱚ ᱠᱩᱲᱤ ᱜᱤᱫᱽᱨᱟᱹ ᱥᱟᱢᱱᱟ ᱨᱮ ᱪᱮᱫ ᱞᱮᱠᱟᱧ ᱫᱟᱞᱮᱭᱟ? ᱚᱲᱟᱜ ᱨᱤᱧ ᱫᱟᱞ ᱢᱮᱭᱟ᱾ ᱦᱳᱭ, ᱚᱲᱟᱜ᱾ ᱚᱲᱟᱜ ᱨᱤᱧ ᱫᱟᱞ ᱢᱮᱭᱟ, ᱩᱠᱩ ᱩᱠᱩ ᱛᱮ᱾ ᱦᱳᱭ᱾ ᱥᱤᱧ ᱯᱚᱴᱚᱢ ᱴᱷᱤᱠ ᱠᱟᱛᱮ᱾ ᱩᱠᱩ ᱩᱠᱩ ᱛᱮ᱾ ᱴᱷᱤᱠ ᱜᱮᱭᱟ᱾ ᱧᱩᱛ ᱚᱲᱟᱜ ᱨᱤᱧ ᱫᱟᱞ ᱢᱮᱭᱟ᱾ ᱩᱠᱩ ᱩᱠᱩ ᱛᱮ ᱦᱟᱸᱜ ᱫᱟᱞ ᱢᱮ᱾ ᱴᱷᱤᱠ ᱜᱮᱭᱟ, ᱫᱮᱞᱟ᱾ ᱱᱩᱠᱤᱱ ᱫᱚ, ᱴᱷᱤᱠ ᱜᱮᱭᱟ, ᱱᱩᱠᱤᱱ ᱫᱚ, ᱦᱮᱸ᱾ ᱤᱭᱟᱹ᱾ ᱚᱠᱟᱨᱮ ᱚᱲᱟᱜ ᱵᱷᱤᱛᱤᱨᱮᱢ ᱫᱟᱞᱮᱭᱟ? ᱟᱫᱚ, ᱦᱮᱸ? ᱚᱲᱟᱜ ᱵᱷᱤᱛᱤᱨ ᱚᱠᱟᱨᱮᱢ ᱫᱟᱞᱮᱭᱟ? ᱱᱚᱰᱮ ᱫᱟᱞᱮ ᱢᱮ, ᱱᱚᱰᱮ ᱫᱟᱞ ᱢᱮ᱾ ᱱᱚᱰᱮ ᱫᱟᱞᱮ ᱢᱮ᱾ ᱱᱚᱰᱮ᱾ ᱭᱟ, ᱱᱚᱰᱮᱧ ᱫᱟᱞᱮᱭᱟ ᱫᱚ, ᱠᱩᱲᱤ ᱥᱟᱢᱱᱟ ᱨᱮ ᱤᱡᱽᱡᱚᱛ ᱨᱮᱱᱟᱜ ᱠᱟᱛᱷᱟ ᱠᱟᱱᱟ ᱥᱮ ᱵᱟᱝ? ᱫᱟᱞ ᱩᱛᱟᱹᱨ ᱤᱡᱽᱡᱚᱛ ᱫᱚ ᱪᱮᱫ? ᱠᱚᱭᱚᱜ ᱫᱚ ᱟᱹᱞᱤᱧᱮ ᱠᱚᱭᱚᱜ ᱠᱟᱜ ᱞᱤᱧ ᱛᱟᱦᱮᱱ, ᱟᱹᱞᱤᱧᱟᱜ ᱤᱡᱽᱡᱚᱛ ᱤᱭᱟᱹ ᱫᱚᱨᱠᱟᱨ᱾ ᱮᱠᱪᱩᱭᱮᱞᱤ ᱡᱤᱱᱤᱥ ᱫᱚ ᱱᱩᱭ, ᱱᱩᱜᱼᱩ ᱱᱩᱭ ᱵᱤᱱ ᱧᱮᱞᱮ ᱠᱟᱱ ᱫᱚ, ᱱᱩᱭ ᱫᱚ ᱵᱟᱭ ᱧᱮᱞ ᱟᱠᱟᱫ ᱵᱤᱱᱟ᱾ ᱤᱧ ᱫᱩᱧ ᱞᱟᱹᱭᱮᱜᱼᱟ ᱠᱚᱲᱟ ᱥᱮ ᱠᱩᱲᱤ ᱩᱱᱠᱤᱱ ᱫᱚ᱾ ᱟᱫᱚ ᱚᱱᱟ ᱵᱟᱰᱟᱭ ᱵᱟᱠᱷᱨᱟ ᱜᱤᱧ ᱠᱚᱭᱚᱜ ᱞᱮᱜᱼᱟ, ᱟᱫᱚ ᱠᱚᱲᱟ ᱥᱮ ᱠᱩᱲᱤ᱾ ᱜᱟᱰᱟ ᱜᱷᱟᱴ ᱠᱷᱚᱱ ᱫᱚ ᱱᱟᱛᱮ ᱦᱮᱡ ᱠᱟᱛᱮ ᱵᱟᱵᱟᱨᱮ ᱫᱟᱨᱮ ᱵᱩᱴᱟᱹ ᱥᱮᱫ ᱠᱚ ᱟᱹᱪᱩᱨ ᱠᱟᱛᱮ ᱠᱚᱭᱚᱜ᱾ ᱚᱱᱟ ᱢᱟᱱᱮ ᱫᱚ ᱡᱩᱫᱤ ᱟᱹᱵᱤᱱ ᱵᱟᱹᱵᱤᱱ ᱦᱤᱡᱩᱜᱼᱟ, ᱵᱟᱹᱵᱤᱱ ᱧᱮᱞᱚᱜᱼᱟ, ᱮᱱᱠᱷᱟᱱ ᱚᱱᱟ ᱫᱚ ᱵᱩᱡᱷᱟᱹᱣ ᱮᱱᱟ ᱮᱴᱟᱜ ᱦᱚᱲᱟᱜ ᱞᱩᱜᱽᱲᱤ ᱠᱟᱱᱟ᱾ ᱦᱳᱭ᱾ ᱥᱮ ᱵᱟᱝᱟ? ᱦᱳᱭ, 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 ᱚᱱᱟᱜᱮ᱾ ᱚᱱᱟ ᱜᱮ ᱥᱮ? ᱦᱳᱭ, ᱟᱫᱚ ᱚᱱᱟᱜᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱟᱹᱞᱤᱧ ᱱᱟᱦᱟᱜ ᱦᱟᱱᱛᱮ ᱨᱮ ᱱᱟᱦᱟᱜ ᱞᱤᱧ ᱛᱟᱯᱟᱢᱟ, ᱠᱩᱲᱤ ᱜᱤᱫᱽᱨᱟᱹ ᱥᱟᱢᱱᱟ ᱨᱮ ᱪᱮᱫ ᱞᱮᱠᱟ ᱞᱤᱧ ᱛᱟᱯᱟᱢᱟ? ᱢᱟ ᱛᱚᱵᱮ, ᱦᱮᱸ᱾ ᱦᱮᱸ, ᱢᱟ ᱛᱚᱵᱮ, ᱦᱮᱸ᱾ ᱢᱟ, ᱡᱚᱦᱟᱨ ᱜᱮ, ᱡᱚᱦᱟᱨ ᱜᱮ᱾ ᱚᱠᱟᱛᱮ, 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 ᱚᱠᱟᱛᱮ? ᱪᱮᱫ, ᱦᱮᱸ? ᱟᱢ ᱱᱟ ᱟᱹᱞᱤᱧ ᱢᱟᱲᱟᱝ ᱨᱮ ᱛᱷᱟᱯᱟᱭᱮᱢ᱾ ᱛᱷᱟᱯᱟᱭᱮᱢ ᱛᱚ᱾ ᱛᱷᱟᱯᱟ ᱢᱮᱭᱟ, ᱦᱳᱭ᱾ ᱛᱷᱟᱯᱟ ᱞᱚᱜᱚᱱ ᱛᱷᱟᱯᱟᱭᱮᱢ᱾ ᱵᱟᱹᱭ ᱵᱟᱹᱭ ᱛᱮᱧ ᱛᱷᱟᱯᱟ ᱢᱮᱭᱟ ᱱᱟᱦᱟᱜ᱾ ᱛᱷᱟᱯᱟᱭᱤᱧᱟᱢ, ᱥᱟᱹᱨᱤ ᱥᱟᱹᱨᱤᱢ ᱛᱷᱟᱯᱟ᱾ ᱥᱟᱹᱨᱤ ᱥᱟᱹᱨᱤ ᱛᱮ ᱵᱟᱝᱟ, ᱵᱟᱹᱭ ᱵᱟᱹᱭ ᱛᱮ ᱠᱷᱟᱹᱞᱤ ᱠᱷᱟᱹᱞᱤᱧ ᱛᱷᱟᱯᱟ ᱢᱮᱭᱟ᱾ ᱢᱟ ᱛᱷᱟᱯᱟᱧ ᱢᱮ ᱢᱟ᱾ ᱢᱟ ᱨᱮᱰᱤ, ᱦᱮᱸ? ᱠᱷᱩᱵ ᱡᱳᱨ ᱛᱮ ᱛᱷᱟᱯᱟᱧ ᱢᱮ᱾ ᱠᱷᱩᱵ ᱡᱳᱨ ᱛᱮ ᱛᱷᱟᱯᱟᱭ᱾ ᱠᱷᱩᱵ ᱡᱳᱨ ᱛᱮ᱾ ᱵᱚᱦᱚᱜ ᱠᱚ ᱛᱷᱩ, ᱛᱷᱩ, ᱛᱷᱩ ᱪᱟᱞᱟᱜ ᱛᱤᱧ ᱢᱟ᱾ ᱢᱟᱲᱟᱝ ᱛᱟᱞᱟ ᱨᱮ ᱫᱚᱦᱚᱭ ᱢᱮ, ᱛᱟᱞᱟ ᱨᱮ᱾ ᱛᱷᱚᱛᱨᱟ ᱠᱚ ᱯᱚᱥᱟᱜ ᱪᱟᱞᱟᱜ ᱛᱤᱧ ᱢᱟ, ᱦᱮᱸ᱾ ᱛᱷᱟᱯᱟᱭ ᱠᱟᱹᱱᱟᱹᱧ, ᱦᱮᱸ᱾ ᱢᱟᱭᱟᱢ ᱯᱟᱹᱥᱤᱨᱚᱜᱼᱟ᱾ ᱢᱟᱭᱟᱢ ᱯᱟᱹᱥᱤᱨᱚᱜᱼᱟ᱾ ᱥᱟᱦᱟ ᱧᱚᱜ, ᱥᱟᱦᱟ ᱧᱚᱜ᱾ ᱢᱟᱭᱟᱢ ᱯᱟᱹᱥᱤᱨᱚᱜᱼᱟ, ᱚᱱᱛᱮ ᱥᱟᱦᱟ ᱧᱚᱜ᱾ ᱛᱷᱟᱯᱟᱧ ᱢᱮ, ᱢᱟᱭᱟᱢ᱾ ᱢᱟ ᱛᱷᱟᱯᱟᱧ ᱢᱮ᱾ ᱨᱮᱰᱤ? ᱦᱮᱸ᱾ ᱪᱮᱞᱮᱧ ᱛᱷᱟᱯᱟ ᱜᱩᱲᱫᱟᱹᱣ ᱩᱛᱟᱹᱨ ᱠᱮᱫ ᱢᱮᱭᱟ, ᱵᱟᱭᱟ᱾ ᱛᱷᱟᱭᱟ ᱢᱤᱫ ᱡᱚᱠᱷᱟ, ᱛᱷᱟᱭᱟ ᱢᱤᱫ ᱡᱚᱠᱷᱟ᱾ ᱛᱷᱟᱯᱟ ᱜᱩᱲᱫᱟᱹᱣ ᱠᱮᱫᱤᱧ᱾ ᱛᱷᱟᱯᱟ ᱜᱩᱲᱫᱟᱹᱣ᱾ ᱟᱨ ᱛᱷᱟᱭᱟ ᱫᱚ ᱵᱟᱝᱟ, ᱛᱷᱟᱯᱟ ᱠᱮᱫᱤᱧ᱾ ᱤᱱᱠᱟᱹ ᱠᱷᱟᱱ ᱜᱮ᱾ ᱤᱱᱠᱟᱹ ᱠᱷᱟᱱ ᱜᱮ, ᱵᱟᱛᱟᱣ ᱵᱤᱱ ᱦᱳᱭ᱾ ᱦᱮᱸ᱾ ᱢᱟ ᱵᱟᱛᱟᱣ ᱵᱤᱱ ᱦᱳᱭ, ᱥᱚᱠᱛᱚ ᱟᱹᱞᱤᱧ ᱵᱟᱛᱟᱣ ᱵᱤᱱ᱾ ᱵᱟᱛᱟᱣᱟ᱾ ᱛᱷᱚᱛᱨᱟ ᱚ, ᱵᱟᱝᱟ, ᱟᱹᱞᱤᱧ ᱱᱩᱭᱮ ᱵᱟᱛᱟᱣ ᱪᱟᱵᱟᱭᱮᱱ᱾ ᱛᱷᱤᱨᱯᱤᱭᱮᱱᱟ, ᱛᱷᱤᱨᱯᱤᱭᱮᱱᱟ᱾ ᱟᱹᱞᱤᱧ ᱫᱚᱞᱤᱧ ᱵᱟᱨ ᱦᱚᱲᱟ, ᱚᱱᱟ ᱢᱟ ᱩᱱᱤᱭᱟᱜ ᱫᱟᱞ ᱜᱮ ᱥᱮ ᱤᱧᱟᱜ ᱫᱟᱞ ᱫᱚ? ᱤᱧ ᱵᱟᱠᱷᱨᱟ ᱟᱢᱟᱜ ᱫᱟᱞ ᱵᱚᱫᱚᱞ ᱟᱫᱚ ᱪᱮᱫ ᱪᱤᱠᱟᱹ ᱦᱩᱭᱩᱜᱼᱟ? ᱵᱟᱝᱟ, ᱤᱧᱟᱜ ᱛᱤ ᱦᱚᱸ ᱵᱟᱝ ᱪᱟᱞᱟᱣ ᱟᱠᱟᱱᱟ, ᱤᱧᱟᱜ ᱛᱤ ᱦᱚᱸ ᱢᱤᱫ ᱫᱟᱞ ᱫᱟᱞᱮ ᱢᱮ᱾ ᱠᱟᱹᱢᱤᱭᱟᱭ᱾ ᱦᱮᱸ? ᱤᱧᱟᱜ ᱛᱤ ᱦᱚᱸ ᱠᱟᱹᱢᱤ ᱥᱟᱱᱟ ᱠᱟᱫᱮᱭᱟ᱾ No, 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 no.